ᱟᱡᱚᱫᱤᱭᱟᱹ ᱵᱩᱨᱩ ᱨᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱨᱮᱱ ᱞᱤᱰᱟᱨ ᱠᱚ ᱦᱚᱞᱟ ᱯᱩᱨᱩᱞᱤᱭᱟᱹ ᱡᱚᱡᱽ ᱠᱳᱨᱴ ᱨᱮ ᱡᱟᱢᱤᱱ ᱨᱮᱭᱟᱜ ᱠᱚ ᱱᱮᱦᱚᱨ ᱟᱠᱟᱱᱟ᱾ ᱥᱮᱴᱮᱨ ᱠᱚ ᱛᱟᱦᱮᱸ ᱠᱟᱱᱟ ᱡᱩᱣᱟᱹᱱ ᱢᱚᱦᱚᱞ ᱨᱮᱱ ᱡᱮᱞᱟ ᱥᱚᱵᱷᱟᱯᱚᱛᱤ ᱨᱟᱡᱮᱱ ᱴᱩᱰᱩ, ᱟᱡᱚᱫᱤᱭᱟᱹ ᱜᱷᱟᱴ ᱯᱟᱨᱜᱟᱱᱟ ᱥᱭᱟᱢ ᱥᱩᱱᱫᱚᱨ ᱢᱟᱱᱰᱤ, ᱠᱮᱫᱟᱨᱱᱟᱛᱷ ᱢᱩᱲᱟ ᱮᱢᱟᱱ ᱠᱚ᱾ ᱱᱚᱣᱟ ᱢᱟᱲᱟᱝ ᱨᱮ ᱥᱟᱱᱛᱟᱲᱤ ᱱᱤᱭᱩᱡᱽ ᱠᱷᱚᱵᱚᱨ ᱨᱮ ᱩᱪᱷᱟᱹᱱ ᱞᱮᱱᱟ, ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱨᱮᱱ ᱟᱹᱭᱩᱨ ᱠᱚ ᱟᱡᱚᱫᱤᱭᱟᱹ ᱵᱩᱨᱩ ᱵᱟᱧᱪᱟᱣ ᱠᱟᱹᱢᱤ ᱦᱚᱨᱟ ᱞᱟᱹᱭᱛᱮ ᱵᱟᱨ ᱢᱟᱦᱟ ᱨᱮ ᱨᱮᱞᱤ ᱠᱚ ᱥᱟᱯᱲᱟᱣ ᱞᱮᱱᱟ᱾ ᱚᱱᱟ ᱨᱮᱞᱤ ᱪᱟᱞᱟᱣ ᱚᱠᱛᱮ ᱵᱟᱜᱽᱢᱩᱱᱰᱤ ᱛᱷᱟᱱᱟ ᱯᱩᱞᱤᱥ ᱫᱚ ᱮᱭᱟᱭ ᱡᱚᱱᱟ ᱞᱤᱰᱟᱨ ᱵᱤᱨᱩᱫᱷ ᱛᱮ FIR ᱠᱚ ᱫᱟᱭᱮᱨ ᱟᱠᱟᱫᱟ᱾ ᱪᱚᱞᱚ ᱮᱱᱠᱷᱟᱱ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱨᱮᱱ ᱞᱤᱰᱟᱨ ᱨᱟᱡᱮᱱ ᱴᱩᱰᱩ ᱱᱚᱣᱟ ᱡᱟᱢᱤᱱ ᱵᱟᱠᱷᱨᱟ ᱛᱮ ᱪᱮᱫ ᱮ ᱞᱟᱹᱭ ᱠᱟᱫᱟ, ᱟᱸᱡᱚᱢ ᱞᱮᱜᱮ ᱵᱚᱱ᱾ ᱵᱟᱲᱟᱭ ᱜᱮᱭᱟᱵᱚᱱ ᱡᱮ ᱪᱟᱞᱟᱣᱮᱱ 27 ᱟᱨ 28 ᱥᱮᱯᱴᱮᱢᱵᱚᱨ 2021 ᱟᱡᱚᱫᱤᱭᱟᱹ ᱵᱩᱨᱩ ᱵᱟᱧᱪᱟᱣ ᱥᱟᱶᱛᱮ ᱡᱟᱦᱟᱸ 2006 ᱥᱟᱞ ᱨᱮᱱᱟᱜ ᱯᱷᱚᱨᱮᱥᱴ ᱨᱟᱭᱤᱴ ᱮᱠᱴ ᱢᱮᱱᱟᱜᱼᱟ, ᱚᱱᱟ ᱤᱫᱤ ᱠᱟᱛᱮᱫ ᱜᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ ᱡᱟᱦᱟᱸ ᱡᱚᱱᱚ ᱥᱚᱪᱮᱛᱚᱱᱚᱛᱟᱢᱩᱞᱚᱠ ᱢᱤᱫᱴᱮᱱ ᱨᱮᱞᱤ ᱨᱮᱱᱟᱜ ᱠᱩᱨᱩᱢᱩᱴᱩ ᱦᱩᱭ ᱞᱮᱱᱟ, ᱚᱱᱟ ᱯᱚᱨᱤᱯᱨᱮᱠᱠᱷᱤᱛᱮ ᱜᱮ ᱟᱵᱚᱨᱮᱱ ᱡᱟᱦᱟᱸᱭ ᱠᱚ ᱚᱱᱟᱨᱮ ᱱᱮᱛᱨᱤᱛᱛᱚ ᱠᱚ ᱮᱢ ᱞᱮᱫᱟ, ᱩᱱᱠᱩ ᱥᱟᱱᱟᱢ ᱠᱚ ᱵᱤᱨᱩᱫᱽ ᱨᱮᱜᱮ ᱵᱟᱜᱽᱢᱩᱱᱰᱤ ᱛᱷᱟᱱᱟ ᱯᱟᱦᱴᱟ ᱠᱷᱚᱱ ᱢᱤᱫᱴᱮᱱ ᱠᱮᱥ ᱫᱟᱭᱮᱞ ᱦᱩᱭ ᱠᱟᱱᱟ, ᱠᱮᱥ ᱯᱷᱟᱭᱤᱞ ᱦᱩᱭ ᱠᱟᱱᱟ᱾ ᱟᱫᱚ ᱛᱤᱦᱤᱧ ᱱᱚᱰᱮ ᱥᱟᱱᱟᱢ ᱜᱮ ᱧᱟᱢ ᱠᱟᱫ ᱠᱚᱣᱟ ᱵᱚᱱ᱾ ᱟᱫᱚ ᱩᱱᱠᱩ ᱴᱷᱮᱱ ᱜᱮ ᱠᱤᱪᱷᱩ ᱠᱟᱛᱷᱟ ᱠᱚᱵᱚᱱ ᱠᱩᱞᱤ ᱵᱟᱲᱟ ᱠᱚᱣᱟ᱾ ᱯᱩᱭᱞᱟᱹ ᱨᱮᱜᱮ ᱟᱵᱚᱨᱮᱱ ᱫᱤᱥᱚᱢ ᱥᱩᱥᱟᱹᱨᱤᱭᱟᱹ ᱟᱨ ᱯᱩᱨᱩᱞᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱨᱮᱱ ᱢᱟᱱᱮ ᱯᱟᱨᱥᱮᱛ ᱜᱚᱢᱠᱮ ᱵᱚᱱ ᱧᱟᱢ ᱠᱟᱫᱮᱭᱟ᱾ ᱟᱫᱚ ᱩᱱᱤ ᱴᱷᱮᱱ ᱜᱮ ᱠᱩᱠᱞᱤ ᱛᱟᱦᱮᱸ ᱠᱟᱱᱟ, ᱜᱚᱢᱠᱮ, ᱛᱤᱦᱤᱧ ᱛᱟᱦᱚᱞᱮ ᱱᱚᱰᱮ ᱠᱳᱨᱴ ᱨᱮᱯᱮ ᱡᱚᱛᱚ ᱯᱮ ᱥᱮᱴᱮᱨ ᱠᱟᱱᱟ, ᱛᱚ ᱪᱮᱫ ᱠᱚ ᱦᱩᱭᱱᱟ ᱥᱮ ᱪᱮᱫ ᱵᱟᱠᱷᱨᱟ ᱠᱚ ᱜᱟᱞᱢᱟᱨᱟᱣ ᱦᱩᱭᱱᱟ ᱥᱮ ᱪᱮᱫ ᱠᱚ ᱦᱩᱭᱱᱟ, ᱱᱚᱣᱟ ᱤᱫᱤ ᱠᱟᱛᱮ ᱠᱟᱹᱴᱤᱡ ᱪᱩᱞᱩᱝ ᱡᱩᱫᱤ ᱫᱤᱥᱚᱢ ᱦᱚᱲ ᱴᱷᱮᱱ ᱮᱢ ᱥᱚᱫᱚᱨᱟ, ᱟᱹᱰᱤ ᱜᱮ ᱱᱟᱯᱟᱭᱚᱜᱼᱟ᱾ ᱥᱟᱱᱟᱢ ᱜᱮᱵᱚᱱ ᱵᱟᱲᱟᱭᱟ, ᱪᱟᱞᱟᱣᱮᱱ 27, 28 ᱛᱟᱹᱨᱤᱠᱷ ᱵᱟᱨ ᱫᱤᱱ ᱟᱡᱚᱫᱤᱭᱟᱹ ᱵᱩᱨᱩ ᱪᱚᱴ ᱨᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ ᱪᱮᱸᱜᱷᱟᱣ ᱠᱚ ᱪᱮᱸᱜᱷᱟᱣ ᱪᱤᱨᱜᱟᱹᱞ ᱨᱮᱱᱟᱜ, ᱟᱡᱚᱫᱤᱭᱟᱹ ᱵᱩᱨᱩ ᱪᱚᱴ ᱨᱮᱱ ᱟᱹᱫᱤᱵᱟᱹᱥᱤ ᱦᱚᱲ ᱠᱚ ᱪᱮᱸᱜᱷᱟᱣ ᱪᱤᱨᱜᱟᱹᱞ ᱨᱮᱭᱟᱜ ᱯᱨᱳᱜᱨᱟᱢ ᱦᱟᱛᱟᱣ ᱦᱩᱭ ᱞᱮᱱᱟ᱾ ᱟᱨ ᱱᱚᱣᱟ ᱯᱨᱳᱜᱨᱟᱢ ᱵᱟᱨ ᱫᱤᱱ ᱜᱮ ᱟᱹᱰᱤ ᱱᱟᱯᱟᱭ ᱛᱮ ᱥᱟᱨ ᱥᱟᱹᱜᱩᱱ ᱟᱠᱟᱱᱟ, ᱥᱟᱹᱠᱷᱤ ᱥᱚᱵᱷᱟ ᱟᱠᱟᱱᱟ᱾ ᱢᱮᱱᱠᱷᱟᱱ ᱚᱱᱟ ᱯᱨᱳᱜᱨᱟᱢ ᱨᱮ ᱡᱟᱦᱟᱸᱭ ᱡᱟᱦᱟᱸᱭ ᱱᱮᱛᱨᱤᱛᱛᱚ ᱠᱚᱞᱮ ᱛᱟᱦᱮᱸ ᱠᱟᱱᱟ, ᱟᱹᱭᱩᱨᱤᱭᱟᱹ ᱠᱚᱞᱮ ᱛᱟᱦᱮᱸ ᱠᱟᱱᱟ, ᱱᱩᱠᱩ ᱵᱤᱨᱩᱫᱽ ᱨᱮ ᱟᱵᱚ ᱵᱟᱜᱽᱢᱩᱱᱰᱤ ᱛᱷᱟᱱᱟ ᱟᱨᱠᱤ ᱠᱮᱥ ᱮ ᱫᱟᱭᱮᱨ ᱟᱠᱟᱫᱟ᱾ ᱚᱱᱟ ᱠᱮᱥ ᱨᱮᱱᱟᱜ ᱜᱮ ᱢᱚᱬᱮ ᱛᱩᱨᱩᱭ ᱜᱚᱴᱟᱝ ᱫᱷᱟᱨᱟ ᱱᱚᱰᱮᱭ ᱮᱢ ᱟᱠᱟᱫᱟ᱾ ᱟᱫᱚ ᱟᱫᱚ ᱱᱚᱰᱮ ᱚᱱᱟᱜᱮ ᱵᱮᱞ ᱦᱟᱛᱟᱣ ᱦᱩᱭᱩᱜ ᱠᱟᱱᱟ, ᱵᱮᱞᱮᱵᱮᱞ ᱫᱷᱟᱨᱟ ᱠᱟᱱ ᱜᱮᱭᱟ, ᱵᱮᱞ ᱦᱟᱛᱟᱣ ᱞᱟᱹᱜᱤᱫ ᱱᱚᱰᱮ ᱟᱞᱮ ᱞᱮ ᱦᱮᱡ ᱟᱠᱟᱱᱟ᱾ 1 ᱢᱤᱱᱤᱴ, 1 ᱢᱤᱱᱤᱴ᱾ ᱠᱟᱜᱚᱡᱽ ᱯᱚᱛᱨᱚ ᱞᱮ ᱥᱟᱵᱢᱤᱴ ᱠᱮᱫᱟ, ᱠᱟᱜᱚᱡᱽ ᱯᱚᱛᱨᱚ ᱥᱟᱵᱢᱤᱴ ᱠᱟᱛᱮ ᱱᱤᱛᱚᱜ ᱫᱚ ᱦᱟᱸᱜ ᱞᱮ ᱨᱩᱣᱟᱹᱲ ᱠᱟᱱᱟ᱾ ᱟᱪᱪᱷᱟ, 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 ᱴᱷᱤᱠ ᱠᱟᱱ ᱜᱮᱭᱟ᱾ ᱛᱚ ᱢᱩᱞᱚᱛᱚ ᱱᱩᱠᱩ ᱱᱚᱣᱟ ᱵᱟᱜᱽᱢᱩᱱᱰᱤ ᱛᱷᱟᱱᱟ ᱯᱟᱦᱴᱟ ᱠᱷᱚᱱ ᱡᱮ ᱱᱚᱣᱟ ᱠᱮᱥ ᱠᱚ ᱮᱢ ᱠᱟᱫᱟ, ᱱᱚᱣᱟ ᱫᱚ ᱪᱮᱫ ᱠᱚ ᱢᱩᱞᱚᱛᱚ ᱪᱮᱫ ᱫᱷᱟᱨᱟ ᱠᱚ ᱥᱮ ᱚᱠᱟ ᱠᱚ ᱵᱤᱥᱚᱭ ᱠᱚ ᱢᱮᱱ ᱦᱚᱪᱚᱭ ᱞᱟᱹᱜᱤᱫ ᱩᱱᱠᱩ ᱫᱚ? ᱱᱚᱣᱟ ᱠᱚ ᱞᱟᱹᱭ ᱠᱟᱫᱟ 188 ᱠᱚ, 188 ᱢᱤᱫᱴᱟᱝ ᱫᱷᱟᱨᱟ ᱠᱚ ᱮᱢ ᱠᱟᱫᱟ, ᱡᱟᱦᱟᱸ ᱫᱚ ᱱᱩᱠᱩ ᱤᱭᱟᱹ, ᱢᱟᱱᱮ, ᱟᱫᱷᱤᱠᱟᱨᱤᱠ ᱠᱚᱣᱟᱜ ᱠᱟᱛᱷᱟ ᱚᱢᱟᱱᱱᱚ ᱨᱮᱭᱟᱜ ᱢᱤᱫᱴᱟᱝ ᱠᱚ ᱮᱢ ᱠᱟᱫᱟ᱾ 169 ᱠᱚ ᱮᱢ ᱠᱟᱫᱟ, ᱱᱚᱣᱟ ᱠᱳᱵᱷᱤᱰ ᱯᱚᱨᱤᱥᱛᱷᱤᱛᱤ ᱨᱮ ᱡᱚᱢᱮᱞᱟᱭ ᱨᱮᱱᱟᱜ ᱢᱤᱫᱴᱟᱝ ᱠᱚ ᱮᱢ ᱠᱟᱫᱟ᱾ 269᱾ 269, 169, 269, ᱟᱨ 34 ᱠᱚ ᱮᱢ ᱠᱟᱫᱟ, 34(1) ᱠᱚ ᱮᱢ ᱠᱟᱫᱟ, 32, 51, 1B, ᱱᱚᱣᱟ ᱠᱚ ᱫᱷᱟᱨᱟ ᱠᱚᱠᱚ ᱮᱢ ᱠᱟᱫᱟ᱾ ᱟᱪᱪᱷᱟ, ᱴᱷᱤᱠ ᱜᱮᱭᱟ᱾ ᱛᱚ ᱱᱚᱰᱮ ᱢᱤᱫᱴᱮᱱ ᱠᱩᱠᱞᱤ ᱟᱨ ᱪᱮᱫ, ᱱᱚᱣᱟ ᱫᱚ ᱯᱩᱨᱟᱹ ᱫᱤᱥᱚᱢ ᱦᱚᱲ ᱵᱟᱲᱟᱭ ᱥᱟᱱᱟᱭᱮᱫ ᱠᱚᱣᱟ᱾ ᱱᱚᱰᱮ ᱡᱟᱦᱟᱸ ᱞᱮᱠᱟ ᱧᱮᱞ ᱦᱩᱭᱩᱜ ᱠᱟᱱᱟ ᱡᱮ ᱪᱷᱟᱹᱛᱤᱠ ᱡᱟᱹᱛᱤ ᱠᱚ ᱱᱚᱜᱼᱚᱭ ᱡᱮᱢᱚᱱ ᱱᱤᱨᱵᱟᱪᱚᱱ ᱤᱛᱛᱟᱫᱤ ᱡᱟᱦᱟᱸ ᱠᱚᱨᱮ ᱦᱩᱭᱩᱜ ᱠᱟᱱᱟ, ᱠᱤ ᱯᱚᱞᱤᱴᱤᱠᱟᱞ ᱨᱮᱞᱤ ᱠᱚ ᱦᱩᱭᱩᱜ ᱠᱟᱱᱟ, ᱱᱚᱣᱟ ᱠᱚᱨᱮ ᱟᱹᱰᱤ ᱡᱟᱹᱥᱛᱤ ᱜᱟᱱ ᱜᱮ ᱦᱟᱡᱟᱨ ᱦᱟᱡᱟᱨ ᱞᱟᱠᱷ ᱞᱟᱠᱷ, ᱢᱟᱱᱮ ᱫᱤᱠᱩ ᱯᱩᱥᱤ ᱱᱚᱰᱮ ᱠᱚ ᱫᱟᱬᱟᱱ ᱠᱟᱱᱟ ᱠᱚ, ᱢᱤᱪᱷᱤᱞ ᱮᱫᱟ ᱠᱚ, ᱢᱤᱴᱤᱝ ᱮᱫᱟ ᱠᱚ, ᱚᱱᱠᱟᱱ ᱡᱟᱭᱜᱟ ᱨᱮᱫᱚ ᱪᱮᱫ ᱜᱮ ᱵᱟᱝ ᱦᱩᱭᱩᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱤᱫᱴᱮᱱ ᱡᱚᱱᱚᱥᱚᱪᱮᱛᱚᱱᱛᱟᱢᱩᱞᱚᱠ ᱥᱮ ᱟᱵᱚᱣᱟᱜ ᱵᱤᱨ ᱵᱩᱨᱩ ᱨᱮᱱᱟᱜ ᱡᱟᱦᱟᱸ ᱟᱹᱭᱫᱟᱹᱨ ᱠᱟᱱᱟ ᱥᱮ ᱵᱤᱨ ᱵᱩᱨᱩ ᱵᱟᱧᱪᱟᱣ ᱨᱮᱱᱟᱜ ᱡᱟᱦᱟᱸ ᱦᱚᱨ ᱰᱟᱦᱟᱨ ᱠᱟᱱᱟ, ᱚᱱᱟ ᱵᱚᱱ ᱯᱟᱸᱡᱟᱭᱮᱫᱟ᱾ ᱛᱚ ᱱᱚᱣᱟ ᱤᱫᱤ ᱠᱟᱛᱮ ᱱᱩᱠᱩ ᱱᱚᱝᱠᱟ ᱢᱤᱫᱴᱮᱱ ᱠᱚ ᱠᱮᱥ ᱠᱚ ᱮᱢ ᱜᱚᱫ ᱠᱟᱫᱟ᱾ ᱱᱚᱣᱟᱛᱮ ᱪᱮᱫ ᱢᱚᱱᱮ ᱦᱩᱭᱩᱜ ᱠᱟᱱᱟ? ᱩᱱᱠᱩᱣᱟᱜ ᱢᱟᱱᱚᱥᱤᱠᱚᱛᱟ ᱪᱮᱫ ᱞᱮᱠᱟ ᱵᱟ ᱪᱮᱫ ᱱᱚᱣᱟ ᱱᱤᱭᱮ ᱪᱤᱱᱛᱟᱹ ᱵᱷᱟᱵᱽᱱᱟ, ᱢᱟᱱᱮ ᱪᱮᱫ ᱠᱚ ᱢᱮᱱ ᱦᱚᱪᱚᱭᱮᱫᱟ ᱩᱱᱠᱩ? ᱯᱚᱨᱤᱥᱠᱟᱨ ᱩᱱᱠᱩᱣᱟᱜ ᱢᱟᱱᱚᱥᱤᱠᱚᱛᱟ ᱮᱠᱫᱚᱢ ᱴᱷᱟᱢ ᱴᱷᱟᱢ ᱜᱮ᱾ ᱚᱱᱟ ᱫᱚ ᱞᱟᱦᱟ ᱠᱷᱚᱱ ᱵᱚᱱ ᱵᱟᱲᱟᱭ ᱜᱮᱭᱟ, ᱱᱤᱛ ᱦᱚᱸ ᱵᱟᱲᱟᱭ ᱨᱮᱭᱟᱜ ᱠᱟᱛᱷᱟ ᱠᱟᱱ ᱜᱮᱭᱟ᱾ ᱚᱱᱟ ᱫᱚ ᱦᱩᱭᱩᱜ ᱠᱟᱱᱟ ᱟᱹᱫᱤᱵᱟᱹᱥᱤ, ᱢᱟᱱᱮ ᱟᱹᱫᱤᱵᱟᱹᱥᱤ ᱠᱚ ᱵᱤᱨ ᱮᱞᱟᱠᱟ ᱠᱷᱚᱱ ᱞᱟᱜᱟ ᱠᱚ᱾ ᱱᱚᱜᱼᱚᱭ ᱡᱮ ᱮᱱᱦᱤᱞᱳᱜ 27-28 ᱛᱟᱹᱨᱤᱠᱷ ᱨᱮᱱᱟᱜ ᱨᱮᱞᱤ ᱨᱮ ᱟᱞᱮ ᱡᱮᱢᱚᱱ 2006 ᱵᱚᱱᱟᱫᱷᱤᱠᱟᱨ ᱟᱭᱤᱱ ᱜᱨᱟᱢ ᱥᱚᱵᱷᱟ ᱨᱮᱱᱟᱜ ᱠᱟᱛᱷᱟ ᱟᱛᱳ ᱟᱛᱳ ᱦᱚᱲ ᱞᱮ ᱞᱟᱹᱭᱟᱫ ᱠᱚᱣᱟ, ᱚᱱᱟ ᱵᱟᱫ ᱠᱟᱛᱮ ᱨᱮᱦᱚᱸ ᱡᱟᱦᱟᱸ CNT SPT act ᱞᱚᱝᱜᱷᱚᱱ ᱦᱩᱭᱩᱜ ᱠᱟᱱᱟ, ᱱᱚᱝᱠᱟ ᱠᱟᱛᱮ ᱟᱵᱚᱣᱟᱜ ᱡᱚᱢᱤ ᱠᱚ ᱨᱮᱡ ᱮᱫ ᱵᱚᱱᱟ, ᱱᱚᱣᱟ ᱞᱟᱹᱭ ᱦᱩᱭᱱᱟ᱾ ᱵᱤᱨ ᱵᱩᱨᱩ ᱮᱞᱟᱠᱟ ᱵᱟᱦᱨᱮ ᱠᱷᱚᱱ ᱴᱩᱨᱤᱥᱴ ᱠᱚ ᱦᱮᱡ ᱠᱟᱛᱮ ᱠᱚ ᱢᱟᱹᱭᱞᱟᱹ ᱦᱚᱴᱚ ᱠᱟᱜ ᱠᱟᱱᱟ, ᱟᱵᱚᱨᱡᱚᱱᱟ ᱦᱚᱴᱚ ᱠᱟᱜ ᱠᱟᱱᱟ, ᱱᱚᱣᱟ ᱠᱟᱛᱷᱟ ᱡᱟᱛᱮ ᱱᱚᱝᱠᱟ ᱟᱞᱚ ᱦᱩᱭᱩᱜ ᱢᱟ, ᱱᱚᱣᱟ ᱞᱮ ᱞᱟᱹᱭᱟᱫ ᱠᱚᱣᱟ᱾ ᱟᱨ ᱱᱚᱜᱼᱚ ᱱᱩᱱᱟᱹᱜ ᱜᱟᱱ ᱢᱤᱫᱴᱟᱝ ᱟᱵᱚ ᱯᱨᱚᱪᱟᱨ ᱨᱮᱞᱤ ᱢᱟᱫᱽᱫᱷᱚᱢ ᱛᱮ ᱱᱩᱱᱟᱹᱜ ᱜᱟᱱ ᱠᱟᱛᱷᱟ ᱢᱟᱱᱮ ᱥᱟᱵ ᱫᱟᱨᱟᱢ ᱦᱩᱭᱱᱟ᱾ ᱱᱚᱣᱟ ᱜᱮ ᱦᱩᱭᱩᱜ ᱠᱟᱱᱟ ᱱᱩᱠᱩ ᱪᱷᱟᱹᱛᱤᱠ ᱡᱟᱹᱛᱤ ᱥᱮ ᱯᱩᱞᱤᱥ ᱯᱨᱚᱥᱟᱥᱚᱱ ᱥᱮ ᱥᱚᱨᱠᱟᱨ ᱱᱚᱣᱟ ᱫᱚ ᱵᱟᱭ ᱠᱩᱥᱤᱜ ᱠᱟᱱᱟ᱾ ᱟᱹᱫᱤᱵᱟᱹᱥᱤ ᱦᱚᱲ, ᱟᱡᱚᱫᱤᱭᱟᱹ ᱨᱮᱱ ᱟᱹᱫᱤᱵᱟᱹᱥᱤ ᱦᱚᱲ ᱠᱚ ᱪᱮᱸᱜᱷᱟᱣ ᱦᱚᱪᱚᱣᱟᱱ᱾ ᱱᱚᱣᱟ ᱫᱚ ᱥᱚᱨᱠᱟᱨ ᱠᱤᱝᱵᱟ ᱯᱩᱞᱤᱥ ᱯᱨᱚᱥᱟᱥᱚᱱ ᱥᱮ ᱯᱨᱚᱥᱟᱥᱚᱱᱤᱠ ᱫᱚᱯᱛᱚᱨ ᱱᱚᱣᱟ ᱠᱚ ᱵᱟᱠᱚ ᱵᱩᱡᱽ ᱠᱟᱱᱟ᱾ ᱚᱸᱰᱮ ᱟᱹᱫᱤᱵᱟᱹᱥᱤ ᱦᱚᱲ ᱠᱚᱣᱟᱜ ᱡᱟᱦᱟᱸ ᱡᱟᱭᱜᱟ ᱠᱟᱱᱟ, ᱱᱚᱣᱟ ᱡᱮᱢᱚᱱ ᱥᱩᱛᱟᱹᱱ ᱴᱟᱺᱰᱤ ᱞᱚᱼᱵᱤᱨ ᱵᱟᱹᱭᱥᱤ ᱢᱮᱱᱟᱜᱼᱟ, ᱱᱚᱣᱟ ᱟᱹᱫᱤᱵᱟᱹᱥᱤ ᱦᱚᱲ ᱠᱚ ᱟᱴᱚᱠ ᱫᱚᱦᱚ ᱫᱟᱲᱮᱭᱟᱜ ᱢᱟ, ᱱᱚᱣᱟ ᱜᱮ ᱱᱩᱠᱩᱣᱟᱜ ᱫᱚ ᱵᱟᱠᱚ ᱠᱩᱥᱤ ᱨᱟᱹᱥᱠᱟᱹᱜ ᱠᱟᱱᱟ᱾ ᱚᱱᱟ ᱦᱚᱛᱮᱡ ᱛᱮᱜᱮ ᱟᱹᱫᱤᱵᱟᱹᱥᱤ ᱠᱚ ᱪᱮᱛᱟᱱ ᱱᱚᱣᱟ ᱫᱚ ᱯᱨᱮᱥᱟᱨ ᱠᱨᱤᱭᱮᱴ, ᱢᱟᱱᱮ ᱵᱚᱛᱚᱨ ᱦᱚᱪᱚ ᱨᱮᱱᱟᱜ ᱢᱤᱫᱴᱟᱝ ᱯᱟᱱᱛᱷᱟ ᱥᱟᱵ ᱠᱟᱛᱮᱫ ᱱᱤᱛᱚᱜ ᱱᱚᱝᱠᱟ ᱠᱮᱥ ᱠᱚ ᱟᱵᱚ ᱪᱮᱛᱟᱱ ᱠᱚ ᱨᱩᱡᱩᱭᱟ᱾ ᱮᱠᱫᱚᱢ, ᱮᱠᱫᱚᱢ᱾ ᱱᱚᱣᱟ ᱫᱤᱥᱚᱢ ᱦᱚᱲ ᱢᱟ ᱧᱮᱞ ᱛᱟᱵᱚᱱ ᱯᱮ, ᱟᱵᱚᱨᱮᱱ ᱨᱟᱡᱮᱱ ᱫᱟ, ᱨᱟᱡᱮᱱ ᱴᱩᱰᱩ ᱢᱚᱪᱟ ᱠᱷᱚᱱ ᱱᱚᱣᱟ ᱟᱹᱰᱤ ᱫᱟᱢᱟᱱ ᱠᱟᱛᱷᱟ ᱩᱰᱩᱠ ᱮᱱᱟ, ᱡᱮ ᱥᱟᱹᱨᱤᱜᱮ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ ᱠᱟᱱᱟ, ᱚᱱᱟ ᱠᱚ ᱡᱟᱛᱮ ᱟᱞᱚ ᱠᱚ ᱧᱟᱢ ᱢᱟ, ᱥᱮ ᱟᱞᱚ ᱠᱚ ᱪᱮᱸᱜᱷᱟᱜ ᱢᱟ, ᱱᱚᱝᱠᱟᱱ ᱢᱤᱫᱴᱮᱱ ᱥᱚᱲᱚᱡᱚᱱᱛᱨᱚ ᱟᱹᱰᱤ ᱥᱮᱫᱟᱭ ᱠᱷᱚᱱ ᱵᱚᱱ ᱧᱮᱞ ᱧᱟᱢᱮᱫ ᱜᱮᱭᱟ᱾ ᱟᱫᱚ ᱴᱷᱤᱠᱟᱹᱱ ᱜᱮ, ᱟᱹᱰᱤ ᱱᱚᱣᱟ ᱠᱟᱛᱷᱟ, ᱱᱚᱣᱟ ᱠᱚ ᱥᱟᱸᱫᱮᱥ, ᱦᱮᱸ, ᱞᱟᱹᱭ ᱢᱮ᱾ ᱠᱟᱱᱟ, ᱢᱩᱪᱟᱹᱫ ᱨᱮ ᱢᱤᱫᱴᱟᱝ ᱠᱟᱛᱷᱟᱧ ᱢᱮᱱ ᱞᱟᱹᱜᱤᱫᱚᱜ ᱠᱟᱱᱟ᱾ ᱚᱱᱟ ᱫᱚ ᱦᱩᱭᱩᱜ ᱠᱟᱱᱟ, ᱟᱡᱚᱫᱤᱭᱟᱹ ᱵᱩᱨᱩ ᱵᱟᱧᱪᱟᱣ ᱨᱮ ᱱᱚᱜᱼᱚᱭ ᱛᱤᱦᱤᱧ ᱟᱞᱮ ᱞᱮᱠᱟᱱ ᱡᱟᱦᱟᱸ ᱱᱚᱰᱮ ᱟᱹᱭᱩᱨᱤᱭᱟᱹ ᱠᱚ ᱛᱤᱦᱤᱧ ᱱᱚᱰᱮ ᱟᱞᱮ ᱠᱚ ᱠᱮᱥ ᱟᱫ ᱞᱮᱭᱟ᱾ ᱟᱨ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱛᱟᱲ ᱦᱚᱲ ᱠᱚ ᱟᱵᱚ ᱫᱚᱵᱚᱱ ᱢᱮᱱᱟ ᱡᱮ ᱟᱡᱚᱫᱤᱭᱟᱹ ᱵᱩᱨᱩ ᱫᱚ ᱟᱵᱚᱣᱟᱜ ᱠᱟᱱᱟ, ᱟᱹᱫᱤᱵᱟᱹᱥᱤ ᱦᱚᱲ ᱠᱚᱦᱚᱸ ᱟᱡᱚᱫᱤᱭᱟᱹ ᱵᱩᱨᱩ ᱮᱴᱟᱜ ᱮᱴᱟᱜ ᱟᱹᱫᱤᱵᱟᱹᱥᱤ ᱟᱹᱰᱤ ᱜᱚᱨᱚᱵᱽ ᱟᱠᱚ᱾ ᱛᱚ ᱛᱤᱦᱤᱧ ᱵᱷᱟᱨᱚᱛ ᱫᱤᱥᱚᱢ ᱨᱮᱱ ᱟᱹᱫᱤᱵᱟᱹᱥᱤ ᱦᱚᱲ ᱱᱚᱜᱼᱚᱭ ᱡᱮ ᱵᱤᱨ ᱨᱮᱱᱟᱜ ᱚᱫᱷᱤᱠᱟᱨ ᱠᱷᱚᱱᱟᱜ ᱱᱚᱰᱮ ᱟᱵᱚ ᱠᱚ ᱚᱪᱚᱭᱮᱫ ᱵᱚᱱᱟ ᱠᱚ, ᱱᱚᱰᱮ ᱟᱵᱚᱣᱟᱜ ᱚᱫᱷᱤᱠᱟᱨ ᱞᱚᱝᱜᱷᱚᱱᱚᱜ ᱠᱟᱱᱟ᱾ ᱵᱤᱵᱷᱤᱱᱱᱚ ᱟᱹᱫᱤᱵᱟᱹᱥᱤ ᱜᱚᱱᱚ ᱥᱚᱝᱜᱚᱴᱷᱚᱱ ᱡᱟᱦᱟᱸ ᱠᱚ ᱢᱮᱱᱟᱜᱼᱟ, ᱥᱟᱱᱛᱟᱲ ᱜᱚᱱᱚ ᱥᱚᱝᱜᱚᱴᱷᱚᱱ ᱠᱚ ᱡᱟᱦᱟᱸ ᱠᱚ ᱢᱮᱱᱟᱜᱼᱟ, ᱱᱩᱠᱩ ᱴᱷᱮᱱ ᱟᱞᱮ ᱟᱨᱫᱟᱥ ᱦᱩᱭᱩᱜ ᱠᱟᱱᱟ, ᱥᱟᱹᱨᱤᱜᱮ ᱡᱩᱫᱤ ᱟᱡᱚᱫᱤᱭᱟᱹ ᱵᱩᱨᱩ ᱵᱚᱱ ᱢᱮᱱ ᱮᱫᱟ ᱟᱵᱚᱣᱟᱜ ᱠᱟᱱᱟ, ᱥᱳᱥᱟᱞ ᱢᱤᱰᱤᱭᱟ ᱨᱮ, ᱨᱚᱲ ᱨᱮ, ᱥᱮᱨᱮᱧ ᱨᱮ, ᱡᱚᱛᱚ ᱠᱟᱛᱷᱟ ᱨᱮᱜᱮ ᱵᱚᱱ ᱢᱮᱱᱟ ᱟᱵᱚᱣᱟᱜ ᱠᱟᱱᱟ, ᱥᱟᱹᱨᱤᱜᱮ ᱡᱩᱫᱤ ᱟᱡᱚᱫᱤᱭᱟᱹ ᱵᱩᱨᱩ ᱵᱟᱧᱪᱟᱣ ᱦᱩᱭᱩᱜ ᱛᱟᱵᱚᱱᱟ, ᱛᱟᱦᱚᱞᱮ ᱠᱷᱟᱱ ᱱᱚᱜᱼᱚᱭ ᱡᱮ ᱡᱟᱦᱟᱸ ᱞᱟᱹᱲᱦᱟᱹᱭ ᱞᱮ ᱮᱦᱚᱵ ᱟᱠᱟᱫᱟ, ᱟᱥᱚᱜ ᱟᱞᱮ ᱡᱮ ᱱᱚᱣᱟ ᱞᱟᱹᱲᱦᱟᱹᱭ ᱨᱮ ᱵᱤᱵᱷᱤᱱᱱᱚ ᱡᱟᱦᱟᱸ ᱜᱟᱛᱮ ᱜᱟᱶᱛᱟ ᱜᱚᱱᱚ ᱥᱚᱝᱜᱚᱴᱷᱚᱱ ᱠᱚ ᱢᱮᱱᱟᱜᱼᱟ ᱟᱹᱫᱤᱵᱟᱹᱥᱤ ᱦᱚᱲ ᱠᱚᱣᱟᱜ, ᱱᱚᱣᱟ ᱟᱹᱫᱤᱵᱟᱹᱥᱤ ᱜᱚᱱᱚ ᱥᱚᱝᱜᱚᱴᱷᱚᱱ ᱠᱚ ᱱᱚᱰᱮ ᱦᱮᱡ ᱠᱟᱛᱮᱫ, ᱟᱞᱮ ᱱᱚᱰᱮ ᱦᱮᱡ ᱠᱟᱛᱮᱫ ᱱᱩᱠᱩ ᱟᱞᱮ ᱡᱟᱦᱟᱸ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ ᱞᱟᱹᱲᱦᱟᱹᱭ ᱞᱮ ᱫᱷᱩᱨᱟᱹᱣ ᱟᱠᱟᱱᱟ, ᱱᱚᱰᱮ ᱦᱮᱡ ᱠᱟᱛᱮᱫ ᱟᱞᱮᱭᱟᱜ ᱥᱩᱠ ᱫᱩᱠ ᱠᱩᱞᱤ ᱠᱩᱯᱩᱞᱤ ᱠᱟᱛᱮᱫ ᱱᱚᱣᱟ ᱞᱟᱹᱲᱦᱟᱹᱭ ᱨᱮ ᱜᱚᱲᱚ ᱥᱚᱯᱚᱦᱚᱫ ᱯᱮ ᱮᱢᱟ, ᱱᱚᱣᱟ ᱫᱤᱥᱚᱢ ᱦᱚᱲ ᱴᱷᱮᱱ ᱟᱨᱫᱟᱥ ᱦᱚᱸ ᱦᱩᱭᱩᱜ ᱠᱟᱱᱟ ᱟᱨ ᱟᱹᱰᱤ ᱟᱹᱰᱤ ᱟᱥ ᱦᱚᱸᱞᱮ ᱟᱥᱚᱜ ᱠᱟᱱᱟ᱾ ᱮᱠᱫᱚᱢ᱾ ᱫᱷᱚᱨᱚᱢ, ᱫᱷᱚᱨᱚᱢ, ᱱᱤᱭᱚᱢ, ᱫᱷᱚᱨᱚᱢ, ᱥᱟᱹᱨᱤ ᱫᱷᱚᱨᱚᱢ ᱡᱤᱛᱠᱟᱹᱨ, ᱡᱤᱛᱠᱟᱹᱨ, ᱡᱤᱛᱠᱟᱹᱨ᱾ ᱚᱞ ᱛᱟᱢ ᱯᱟᱹᱨᱥᱤ ᱛᱟᱢ, ᱩᱨᱩᱢ ᱛᱟᱢ, ᱩᱨᱩᱢ ᱛᱟᱢ, ᱡᱷᱚᱛᱚ ᱫᱷᱚᱨᱚᱢ ᱛᱟᱢ᱾ ᱯᱟᱨᱚᱢᱮᱱ 1 ᱚᱠᱴᱳᱵᱚᱨ ᱢᱮᱱᱫᱚ ᱦᱚᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱯᱟᱦᱴᱟ ᱠᱷᱚᱱ ᱡᱩᱫᱟᱹ ᱡᱩᱫᱟᱹ ᱫᱟᱹᱵᱤ ᱟᱛᱮᱫ ᱵᱤᱥᱱᱩᱯᱩᱨ SDO, SDLRO, SDPO, BDO ᱴᱷᱮᱱ ᱰᱮᱯᱩᱴᱮᱥᱚᱱ ᱠᱚ ᱮᱢ ᱟᱠᱟᱫᱟ᱾ ᱢᱩᱬᱩᱫ ᱫᱟᱹᱵᱤ ᱠᱚ ᱢᱩᱫᱽᱨᱮ ᱦᱩᱭᱩᱜ ᱠᱟᱱᱟ, ᱯᱚᱱᱚᱛ ᱡᱟᱠᱟᱛ ᱵᱷᱩᱣᱟᱹ ST certificate ᱵᱟᱹᱛᱤᱞ ᱦᱩᱭᱩᱜ ᱢᱟ, ᱟᱹᱫᱤᱵᱟᱹᱥᱤ ᱠᱚᱣᱟᱜ ᱡᱩᱢᱤ ᱨᱮᱡ ᱦᱟᱛᱟᱣ ᱵᱟᱝ ᱜᱟᱱᱚᱜᱼᱟ, ᱵᱚᱱᱫᱚ ᱟᱠᱟᱱ ᱟᱹᱫᱤᱵᱟᱹᱥᱤ ᱦᱳᱥᱴᱮᱞ ᱪᱟᱹᱞᱩᱭ ᱦᱩᱭᱩᱜ ᱢᱟ, ᱟᱹᱫᱤᱵᱟᱹᱥᱤ ᱮᱞᱟᱠᱟ ᱨᱮ ᱯᱚᱧᱪᱚᱢ ᱛᱚᱯᱚᱥᱤᱞ ᱞᱟᱹᱜᱩ ᱦᱩᱭᱩᱜ ᱢᱟ, ᱮᱢᱟᱱ ᱮᱢᱟᱱ᱾ ᱪᱚᱞᱚ ᱮᱱᱠᱷᱟᱱ ᱵᱤᱥᱱᱩᱯᱩᱨ ᱫᱤᱥᱩᱣᱟᱹ ᱰᱮᱯᱩᱴᱮᱥᱚᱱ ᱤᱫᱤ ᱠᱟᱛᱮᱫ ᱵᱟᱸᱠᱩᱲᱟ ᱡᱮᱞᱟ ᱜᱚᱰᱮᱛ ᱵᱟᱵᱟ ᱵᱤᱯᱞᱚᱵ ᱥᱚᱨᱮᱱ ᱪᱮᱫ ᱮ ᱞᱟᱹᱭ ᱟᱠᱟᱫᱟ, ᱟᱸᱡᱚᱢ ᱞᱮᱜᱮ ᱵᱚᱱ᱾ ᱵᱤᱥᱱᱩᱯᱩᱨ ᱛᱚᱞᱞᱟᱴ ᱯᱟᱦᱴᱟ ᱠᱷᱚᱱ SDO ᱴᱷᱮᱱ ᱰᱮᱯᱩᱴᱮᱥᱚᱱ ᱨᱮ ᱦᱮᱡ ᱥᱮᱴᱮᱨ ᱟᱠᱟᱱ ᱱᱚᱣᱟ ᱛᱚᱞᱞᱟᱴ ᱨᱮᱱ ᱥᱟᱱᱟᱢ ᱟᱭᱳ ᱵᱟᱵᱟ, ᱵᱚᱭᱦᱟ ᱢᱤᱥᱨᱟ, ᱯᱟᱨᱜᱟᱱᱟ ᱵᱟᱵᱟ ᱛᱟᱠᱚ, ᱡᱩᱣᱟᱹᱱ ᱵᱚᱭᱦᱟ ᱠᱚ, ᱥᱟᱱᱟᱢ ᱠᱚᱜᱮ ᱡᱚᱦᱟᱨ ᱟᱨ ᱥᱟᱨᱦᱟᱣ᱾ ᱛᱚ, ᱛᱮᱦᱮᱧ ᱱᱚᱰᱮ ᱜᱟᱞᱢᱟᱨᱟᱣ ᱵᱚ ᱦᱮᱡ ᱟᱠᱟᱱᱟ ᱟᱵᱚᱣᱟᱜ ᱨᱮᱸᱜᱮᱡ ᱨᱟᱵᱟᱝ, ᱛᱟᱲᱟᱢ ᱰᱟᱦᱟᱨ ᱨᱮ ᱮᱴᱠᱮᱴᱚᱬᱮ, ᱡᱤᱭᱚᱱ ᱦᱚᱨᱟ ᱨᱮᱱᱟᱜ ᱠᱷᱟᱸᱜᱚᱴ, ᱡᱟᱦᱟᱸ ᱠᱷᱟᱸᱜᱚᱴ ᱥᱮᱴᱮᱨᱚᱜ ᱠᱟᱱᱟ ᱦᱟᱥᱟ ᱡᱟᱭᱜᱟ ᱤᱫᱤ ᱠᱟᱛᱮ, ᱡᱟᱦᱟᱸ ᱠᱷᱟᱸᱜᱚᱴ ᱥᱮᱴᱮᱨᱚᱜ ᱠᱟᱱᱟ ᱥᱚᱨᱠᱟᱨᱤ ᱥᱩᱡᱳᱜᱽ ᱥᱩᱵᱤᱫᱷᱟ ᱧᱟᱢ ᱨᱮ, ᱡᱟᱦᱟᱸ ᱠᱷᱟᱸᱜᱚᱴ ᱥᱮᱴᱮᱨᱚᱜ ᱠᱟᱱᱟ ST certificate ᱵᱮᱱᱟᱣ ᱨᱮ, ᱡᱟᱦᱟᱸ ᱠᱷᱟᱸᱜᱚᱴ ᱥᱮᱴᱮᱨᱚᱜ ᱠᱟᱱᱟ ᱟᱯᱱᱟᱨᱟᱜ ᱵᱩᱱᱤᱭᱟᱹᱫᱤ ᱦᱚᱠ ᱟᱹᱭᱫᱟᱹᱨ ᱪᱟᱵᱟᱜ ᱠᱟᱱ ᱵᱮᱲᱟ ᱨᱮ, ᱡᱟᱦᱟᱸ ᱠᱷᱟᱸᱜᱚᱴ ᱥᱮᱴᱮᱨᱚᱜ ᱠᱟᱱᱟ ᱫᱟᱨᱟᱠᱟᱱ ᱫᱤᱱ ᱨᱮᱱ ᱥᱟᱱᱛᱟᱲ ᱥᱟᱶᱛᱟ ᱨᱮᱱ ᱯᱚᱯᱚᱝᱲᱟ ᱠᱚ ᱚᱠᱟ ᱨᱮᱠᱚ ᱛᱟᱦᱮᱱᱟ, ᱱᱚᱣᱟ ᱢᱤᱫᱴᱟᱝ ᱪᱮᱞᱮᱧᱡᱽ ᱨᱮ ᱛᱤᱸᱜᱩ ᱟᱠᱟᱱᱟ᱾ ᱱᱚᱣᱟ ᱠᱷᱟᱹᱛᱤᱨ ᱛᱮᱜᱮ ᱛᱮᱦᱮᱧ ᱱᱚᱣᱟ ᱰᱮᱯᱩᱴᱮᱥᱚᱱ ᱫᱚ᱾ ᱢᱮᱱᱠᱷᱟᱱ ᱛᱮᱦᱮᱧ ᱱᱚᱝᱠᱟᱱ ᱰᱮᱯᱩᱴᱮᱥᱚᱱ ᱟᱭᱢᱟ ᱡᱟᱭᱜᱟ ᱨᱮ ᱦᱩᱭᱩᱜ ᱠᱟᱱᱟ, ᱟᱵᱚ ᱦᱚᱸᱵᱚᱱ ᱮᱢ ᱠᱮᱫᱟ᱾ ᱟᱵᱚᱣᱟᱜ ᱨᱮᱸᱜᱮᱡ ᱨᱟᱵᱟᱝ ᱨᱮᱱᱟᱜ ᱡᱟᱦᱟᱸ ᱠᱟᱛᱷᱟ ᱠᱚ ᱱᱚᱰᱮ ᱨᱮᱱ ᱡᱟᱦᱟᱸᱭ ᱟᱫᱷᱤᱠᱟᱨᱤᱠ ᱩᱱᱤ ᱥᱟᱞᱟᱜ ᱨᱚᱯᱚᱲ ᱦᱩᱭ ᱟᱠᱟᱱᱟ, ᱢᱮᱱᱠᱷᱟᱱ ᱚᱱᱟ ᱨᱚᱯᱚᱲ ᱜᱮ ᱢᱩᱪᱟᱹᱫ ᱠᱟᱛᱷᱟ ᱫᱚ ᱵᱟᱝ ᱠᱟᱱᱟ, ᱥᱮ ᱱᱩᱭ ᱴᱷᱮᱱ ᱡᱟᱦᱟᱸ ᱠᱳᱱᱳ ᱢᱮᱡᱤᱠ ᱫᱚ ᱵᱟᱹᱱᱩᱜᱼᱟ ᱡᱮ ᱚᱱᱟ ᱠᱚᱭ ᱯᱩᱨᱚᱱ ᱜᱚᱫ ᱠᱟᱜᱼᱟ᱾ ᱱᱚᱣᱟ ᱠᱟᱛᱷᱟ ᱩᱭᱦᱟᱹᱨ ᱠᱟᱛᱮ ᱛᱮᱦᱮᱧ ᱱᱚᱰᱮ ᱠᱷᱚᱱ ᱵᱚᱱ ᱨᱩᱣᱟᱹᱲᱟ ᱡᱮ ᱞᱟᱹᱲᱦᱟᱹᱭ ᱫᱚ ᱛᱮᱦᱮᱧ ᱠᱷᱚᱱ ᱮᱦᱚᱵ ᱮᱱᱟ᱾ ᱟᱵᱚ ᱡᱟᱦᱟᱸ ᱫᱟᱹᱵᱤ ᱥᱟᱢᱟᱝ ᱠᱟᱛᱮ, ᱡᱟᱦᱟᱸ ᱢᱮᱢᱳᱨᱮᱱᱰᱟᱢ ᱥᱟᱢᱟᱝ ᱠᱟᱛᱮ ᱱᱩᱱᱟᱹᱜ ᱦᱟᱡᱟᱨ ᱦᱟᱡᱟᱨ ᱥᱟᱱᱛᱟᱲ ᱱᱚᱣᱟ ᱵᱤᱥᱱᱩᱯᱩᱨ ᱮᱞᱟᱠᱟ ᱨᱮᱱ ᱵᱚᱱ ᱡᱟᱣᱨᱟ ᱟᱠᱟᱱᱟ, ᱟᱯᱱᱟᱨ ᱮᱞᱟᱠᱟ ᱨᱮ ᱚᱠᱟ ᱴᱷᱮᱱ ᱟᱹᱭᱫᱟᱹᱨ ᱢᱩᱨᱩᱡᱚᱜ ᱠᱟᱱᱟ ᱟᱨ ᱚᱱᱟ ᱟᱹᱭᱫᱟᱹᱨ ᱢᱩᱨᱩᱡ ᱨᱮ ᱚᱠᱚᱭ ᱠᱚ ᱢᱮᱱᱟᱜ ᱠᱚᱣᱟ, ᱱᱩᱠᱩ ᱪᱤᱭᱟᱹ ᱨᱮᱦᱚᱸ ᱢᱟᱨᱟᱝ ᱞᱟᱹᱲᱦᱟᱹᱭ ᱠᱟᱱᱟ᱾ ᱟᱨ ᱫᱟᱨᱟᱭ ᱠᱟᱱ ᱫᱤᱱ ᱨᱮ ᱮᱞᱟᱠᱟ ᱵᱷᱤᱛᱛᱤᱠ ᱟᱨᱚ ᱱᱚᱝᱠᱟ ᱥᱟᱶᱛᱟ ᱟᱹᱨᱤ ᱡᱩᱢᱤᱫ ᱠᱮᱴᱮᱡ ᱦᱩᱭᱩᱜᱼᱟ᱾ ᱮᱞᱟᱠᱟ ᱵᱷᱤᱛᱛᱤᱠ ᱥᱟᱶᱛᱟ ᱟᱹᱨᱤ ᱩᱢᱩᱞ ᱟᱨᱚ ᱵᱮᱱᱟᱣ ᱦᱩᱭᱩᱜᱼᱟ᱾ ᱮᱞᱟᱠᱟ ᱵᱷᱤᱛᱛᱤᱠ ᱥᱟᱶᱛᱟ ᱟᱹᱨᱤ ᱡᱩᱢᱤᱫ ᱵᱟᱵᱚ ᱠᱮᱴᱮᱡ ᱫᱟᱲᱮᱭᱟᱜ ᱠᱷᱟᱱ ᱟᱵᱚᱣᱟᱜ ᱵᱩᱱᱤᱭᱟᱹᱫᱤ ᱦᱟᱥᱟ ᱪᱟᱞᱟᱜᱼᱟ, ᱟᱵᱚᱨᱮᱱ ᱟᱭᱳ ᱢᱤᱥᱨᱟ ᱠᱚᱣᱟᱜ ᱤᱡᱽᱡᱚᱛ ᱪᱟᱞᱟᱜᱼᱟ, ᱟᱵᱚᱨᱮᱱ ᱯᱚᱯᱚᱝᱲᱟ ᱠᱚᱣᱟᱜ ᱫᱟᱨᱟᱭ ᱠᱟᱱ ᱫᱤᱱ ᱨᱮ ᱟᱭᱢᱟ ᱮᱴᱠᱮᱴᱚᱬᱮ ᱨᱮᱠᱚ ᱧᱩᱨᱩᱜᱼᱟ᱾ ᱛᱮᱦᱮᱧ ᱱᱚᱣᱟ ᱠᱚ ᱠᱟᱛᱷᱟ ᱛᱮᱦᱮᱧ ᱩᱭᱦᱟᱹᱨ ᱦᱩᱭᱩᱜ ᱛᱟᱵᱚᱱᱟ᱾ ᱰᱮᱯᱩᱴᱮᱥᱚᱱ ᱦᱩᱭᱩᱜᱼᱟ, ᱟᱞᱳᱪᱚᱱᱟ ᱦᱩᱭᱩᱜᱼᱟ, ᱱᱚᱣᱟ ᱢᱟ ᱢᱤᱫᱴᱟᱝ ᱨᱩᱴᱤᱱ ᱠᱟᱹᱢᱤ ᱠᱟᱱᱟ᱾ ᱢᱮᱱᱠᱷᱟᱱ ᱛᱮᱦᱮᱧ ᱡᱟᱦᱟᱸ ᱫᱷᱩᱲᱤ ᱫᱷᱟᱹᱨᱛᱤ ᱨᱮ ᱟᱢᱮᱢ ᱡᱟᱱᱟᱢ ᱟᱠᱟᱱᱟ, ᱛᱮᱦᱮᱧ ᱫᱷᱩᱲᱤ ᱫᱷᱟᱹᱨᱛᱤ ᱨᱮ ᱟᱢᱮᱢ ᱦᱟᱨᱟ ᱵᱩᱨᱩᱭᱮᱱᱟ, ᱡᱟᱦᱟᱸ ᱥᱟᱶᱛᱟ ᱨᱮ ᱟᱢᱮᱢ ᱦᱟᱨᱟᱭᱮᱱᱟ, ᱡᱟᱦᱟᱸ ᱥᱟᱶᱛᱟ ᱟᱢᱟᱜ ᱩᱯᱨᱩᱢᱮ ᱵᱟᱧᱪᱟᱣ ᱠᱮᱫᱟ, ᱚᱱᱟ ᱥᱟᱶᱛᱟ ᱨᱮᱱᱟᱜ ᱤᱡᱽᱡᱚᱛ ᱡᱩᱫᱤ ᱵᱟᱧᱪᱟᱣ ᱦᱩᱭᱩᱜ ᱠᱷᱟᱱ ᱥᱟᱶᱛᱟ ᱟᱹᱨᱤ ᱡᱩᱢᱤᱫ ᱠᱮᱴᱮᱡ ᱛᱮᱜᱮ ᱦᱩᱭᱩᱜᱼᱟ᱾ ᱛᱟᱦᱞᱮ ᱡᱟᱦᱟᱸ ᱢᱩᱞᱩᱠ ᱨᱮᱜᱮ ᱵᱚᱱ ᱛᱟᱦᱮᱸᱭᱮᱱ, ᱡᱟᱦᱟᱸ ᱮᱞᱟᱠᱟ ᱨᱮᱜᱮ ᱵᱚᱱ ᱛᱟᱦᱮᱸᱭᱮᱱ, ᱚᱱᱟ ᱮᱞᱟᱠᱟ ᱨᱮᱱᱟᱜ ᱟᱢᱟᱜ ᱡᱟᱦᱟᱸ ᱟᱹᱭᱫᱟᱹᱨ ᱠᱚ ᱢᱩᱨᱞᱩᱡᱚᱜ ᱠᱟᱱ, ᱚᱱᱟ ᱮᱞᱟᱠᱟ ᱨᱮᱜᱮ ᱛᱩᱱᱠᱷᱤ ᱛᱚᱞᱟᱥ ᱠᱟᱛᱮ ᱚᱸᱰᱮ ᱞᱟᱹᱲᱦᱟᱹᱭ ᱥᱟᱯᱲᱟᱣ ᱦᱩᱭᱩᱜᱼᱟ᱾ ᱛᱮᱦᱮᱧ ᱟᱭᱢᱟ ᱢᱩᱞᱩᱠ ᱠᱷᱚᱱ ᱵᱚᱱ ᱦᱮᱡ ᱟᱠᱟᱱᱟ, ᱦᱟᱱᱮ ᱯᱟᱛᱨᱚ ᱥᱟᱦᱮᱨ ᱠᱷᱚᱱ ᱮᱦᱚᱵ ᱠᱟᱛᱮ, ᱤᱱᱫᱟᱥ ᱠᱷᱚᱱ ᱮᱦᱚᱵ ᱠᱟᱛᱮ, ᱡᱚᱭᱯᱩᱨ ᱠᱷᱚᱱ ᱮᱦᱚᱵ ᱠᱟᱛᱮ, ᱠᱚᱛᱚᱞᱯᱩᱨ ᱠᱷᱚᱱ, ᱱᱚᱣᱟ ᱵᱤᱥᱱᱩᱯᱩᱨ ᱫᱷᱟᱨᱟ ᱫᱷᱟᱨᱮ, ᱦᱟᱱᱮ ᱥᱳᱱᱟᱢᱩᱠᱷᱤ ᱠᱷᱚᱱ ᱜᱚᱴᱟ ᱵᱚ ᱦᱮᱡ ᱟᱠᱟᱱᱟ᱾ ᱢᱮᱱᱠᱷᱟᱱ ᱠᱟᱹᱴᱤᱡ ᱛᱚᱞᱟᱥ ᱠᱟᱛᱮ ᱧᱮᱞ ᱛᱟᱵᱚᱱ ᱯᱮ, ᱟᱯᱱᱟᱨᱟᱜ ᱫᱩᱣᱟᱹᱨ ᱥᱟᱢᱟᱝ ᱨᱮ ᱟᱢᱟᱜ ᱦᱟᱥᱟ ᱡᱟᱭᱜᱟ ᱛᱮᱦᱮᱧ ᱚᱠᱚᱭᱮ ᱞᱩᱴ ᱮᱫᱟᱭ? ᱟᱢᱟᱜ ᱚᱠᱟᱨᱮ ᱪᱮᱫ ᱥᱚᱨᱠᱟᱨᱤ ᱥᱩᱡᱳᱜᱽ ᱥᱩᱵᱤᱫᱷᱟ ᱵᱟᱢ ᱧᱟᱢ ᱮᱫᱟ, ᱚᱱᱟ ᱵᱟᱢ ᱧᱟᱢ ᱨᱮᱱ ᱠᱟᱹᱭᱫᱤ ᱫᱚ ᱚᱠᱚᱭ ᱠᱟᱱᱟᱭ, ᱛᱮᱦᱮᱧ ᱩᱱᱠᱩ ᱪᱤᱱᱦᱟᱹᱣ ᱞᱟᱹᱠᱛᱤ ᱠᱟᱱᱟ᱾ ᱟᱵᱚ ᱡᱷᱚᱛᱚ ᱵᱚᱱ ᱴᱷᱟᱹᱣᱠᱟᱹ ᱠᱚᱣᱟ᱾ ᱟᱵᱚ ᱩᱱᱠᱩ ᱯᱩᱥᱴᱟᱹᱣ ᱥᱟᱺᱦᱤᱡ ᱥᱚᱫᱚᱨ ᱥᱟᱢᱟᱝ ᱨᱮ ᱟᱹᱜᱩ ᱞᱟᱹᱠᱛᱤᱜ ᱠᱟᱱᱟ ᱟᱨ ᱩᱱᱠᱩ ᱵᱤᱨᱩᱫᱽ ᱨᱮ ᱠᱟᱹᱢᱤ ᱦᱚᱨᱟ ᱞᱟᱹᱜᱩᱭ ᱦᱩᱭᱩᱜᱼᱟ᱾ ᱛᱮᱦᱮᱧ ᱱᱚᱣᱟ ᱠᱚ ᱠᱟᱹᱢᱤ ᱦᱚᱨᱟ ᱟᱵᱚ ᱪᱟᱹᱞᱩᱭ ᱦᱩᱭᱩᱜ ᱛᱟᱵᱚᱱᱟ᱾ ᱛᱮᱦᱮᱧ ᱱᱚᱣᱟ ᱠᱚ ᱠᱟᱛᱷᱟ ᱛᱚᱡᱽᱵᱤᱡᱽ ᱠᱟᱛᱮ, ᱱᱚᱣᱟ ᱠᱚ ᱠᱟᱛᱷᱟ ᱟᱞᱳᱪᱚᱱᱟ ᱠᱟᱛᱮ ᱟᱵᱚ ᱱᱚᱣᱟ ᱛᱮᱦᱮᱧ ᱠᱤᱨᱤᱭᱟᱹ ᱦᱟᱛᱟᱣ ᱦᱩᱭᱩᱜ ᱛᱟᱵᱚᱱᱟ᱾ ᱫᱟᱨᱟᱭ ᱠᱟᱱ ᱫᱤᱱ ᱨᱮ ᱵᱤᱥᱱᱩᱯᱩᱨ ᱛᱚᱞᱞᱟᱴ ᱨᱮᱱ ᱥᱟᱱᱟᱢ ᱥᱟᱱᱛᱟᱲ ᱠᱚ ᱢᱤᱫ ᱪᱟᱛᱚᱢ ᱩᱢᱩᱞ ᱨᱮ ᱦᱤᱡᱩᱜ ᱦᱩᱭᱩᱜ ᱛᱟᱵᱚᱱᱟ᱾ ᱵᱤᱥᱱᱩᱯᱩᱨ ᱛᱚᱞᱞᱟᱴ ᱨᱮᱱ ᱥᱟᱱᱟᱢ ᱥᱟᱱᱛᱟᱲ ᱠᱚ ᱢᱤᱫ ᱨᱟᱫᱟ ᱛᱮ ᱛᱟᱲᱟᱢ ᱦᱩᱭᱩᱜ ᱛᱟᱵᱚᱱᱟ᱾ ᱵᱤᱥᱱᱩᱯᱩᱨ ᱛᱚᱞᱞᱟᱴ ᱨᱮᱱ ᱥᱟᱱᱟᱢ ᱥᱟᱱᱛᱟᱲ ᱠᱚ, ᱱᱚᱰᱮ ᱨᱮᱱ ᱥᱟᱱᱛᱟᱲᱮ ᱠᱷᱟᱸᱜᱚᱴ ᱨᱮ ᱧᱩᱨ ᱞᱮᱱᱠᱷᱟᱱ ᱦᱟᱸᱰᱮ ᱨᱮᱱ ᱥᱟᱱᱛᱟᱲᱮ ᱫᱟᱹᱲ ᱦᱤᱡᱩᱜᱼᱟ᱾ ᱱᱚᱣᱟ ᱯᱚᱞᱤᱥᱤ ᱵᱮᱱᱟᱣ ᱦᱩᱭᱩᱜᱼᱟ, ᱱᱚᱣᱟ ᱯᱚᱨᱤᱵᱮᱥ ᱛᱮᱭᱟᱨ ᱦᱩᱭᱩᱜᱼᱟ, ᱛᱚᱵᱮ ᱮᱱᱟ ᱵᱚᱱ ᱵᱟᱧᱪᱟᱜᱼᱟ᱾ ᱛᱮᱦᱮᱧ ᱢᱮᱫ ᱥᱟᱢᱟᱝ ᱨᱮ, ᱢᱮᱫ ᱥᱟᱢᱟᱝ ᱨᱮ ᱱᱩᱱᱟᱹᱜ ᱜᱷᱚᱴᱚᱱᱟ ᱜᱷᱚᱴᱟᱜ ᱠᱟᱱᱟ, ᱟᱵᱚ ᱵᱟᱵᱚᱱ ᱯᱨᱚᱛᱤᱵᱟᱫ ᱟᱠᱟᱫᱟ, ᱩᱱᱫᱤᱱ ᱵᱟᱵᱚᱱ ᱯᱨᱚᱛᱤᱵᱟᱫ ᱟᱠᱟᱫᱟ᱾ ᱛᱮᱦᱮᱧ ᱞᱟᱡᱟᱣ ᱨᱮᱱᱟᱜ ᱜᱷᱚᱴᱚᱱᱟ, ᱯᱟᱛᱨᱚ ᱥᱟᱦᱮᱨ ᱨᱮ ᱟᱵᱚᱣᱟᱜ ᱡᱟᱦᱮᱨ ᱠᱚ ᱫᱩᱞᱟᱹᱲ ᱜᱚᱫ ᱠᱟᱫᱟ ᱠᱚ, ᱡᱟᱦᱮᱨ ᱠᱚ ᱱᱚᱥᱴᱚ ᱠᱮᱫᱟ ᱠᱚ᱾ ᱱᱚᱣᱟ ᱤᱡᱽᱡᱚᱛ ᱵᱟᱧᱪᱟᱣ ᱨᱮᱱᱟᱜ ᱞᱟᱹᱲᱦᱟᱹᱭ ᱠᱟᱱᱟ ᱱᱚᱣᱟ᱾ ᱱᱚᱣᱟ ᱡᱩᱜᱽ ᱨᱮ ᱤᱧᱟᱹᱜ ᱢᱤᱫᱴᱟᱝ ᱫᱷᱚᱨᱢᱤᱭᱚ ᱥᱛᱷᱟᱱ, ᱤᱧᱟᱹᱜ ᱢᱤᱫᱴᱟᱝ, ᱢᱟᱱᱮ, ᱚᱸᱰᱮ ᱤᱧᱟᱹᱜ ᱡᱟᱹᱛ ᱥᱮᱱᱴᱤᱢᱮᱱᱴ ᱥᱟᱞᱟᱜ ᱡᱚᱯᱲᱟᱣ ᱟᱠᱟᱱᱟ ᱢᱤᱫᱴᱟᱝ ᱡᱟᱦᱮᱨ ᱛᱷᱟᱱᱮ ᱱᱚᱥᱴᱚᱭ ᱛᱤᱧᱟᱹᱭ᱾ ᱱᱚᱣᱟ ᱞᱟᱹᱲᱦᱟᱹᱭ ᱞᱟᱹᱜᱩ ᱦᱩᱭᱩᱜᱼᱟ᱾ ᱚᱠᱚᱭ ᱠᱟᱱᱟᱭ ᱩᱱᱤ ᱠᱟᱹᱭᱫᱤ ᱫᱚ? ᱚᱠᱚᱭ ᱫᱟᱨᱟᱭ ᱛᱮ ᱦᱩᱭᱩᱜ ᱠᱟᱱᱟ? ᱱᱚᱝᱠᱟᱱ ᱟᱹᱛᱷᱟᱹᱱ ᱜᱷᱚᱴᱚᱱᱟ ᱢᱮᱱᱟᱜᱼᱟ, ᱦᱟᱱᱮ ᱤᱱᱫᱟᱥ ᱠᱷᱚᱱ ᱮᱦᱚᱵ ᱠᱟᱛᱮ ᱱᱚᱣᱟ ᱵᱤᱥᱱᱩᱯᱩᱨ ᱫᱷᱟᱨᱟ ᱫᱷᱟᱨᱮ᱾ ᱱᱚᱣᱟ ᱵᱤᱥᱱᱩᱯᱩᱨ ᱵᱟᱡᱟᱨ ᱡᱟᱯᱟᱜ ᱠᱚᱨᱮ ᱟᱢ ᱠᱤᱨᱤᱧ ᱦᱟᱥᱟ ᱠᱟᱛᱮ ᱥᱩᱠ ᱥᱟᱱᱛᱤ ᱛᱮᱢ ᱛᱟᱦᱮᱱᱟ, ᱱᱚᱣᱟ ᱨᱮᱱᱟᱜ ᱯᱚᱨᱤᱵᱮᱥ ᱵᱟᱹᱱᱩᱜᱼᱟ᱾ ᱟᱵᱚᱨᱮᱱ ᱟᱹᱛᱷᱟᱹᱱ ᱦᱚᱲ ᱠᱚ ᱱᱟᱥᱛᱟᱱᱤᱜ ᱠᱟᱱᱟ, ᱥᱟᱱᱟᱢ ᱯᱮ ᱵᱟᱲᱟᱭ ᱛᱟᱵᱚᱱᱟ ᱚᱠᱚᱭ ᱠᱚ ᱠᱟᱱᱟ ᱠᱚ ᱚᱱᱟ ᱛᱟᱭᱚᱢ ᱨᱮ ᱢᱮᱱᱟᱜ ᱠᱚᱣᱟ᱾ ᱱᱚᱣᱟ ᱠᱚ ᱪᱤᱭᱟᱹᱭ ᱦᱩᱭᱩᱜ ᱛᱟᱵᱚᱱᱟ᱾ ᱟᱨ ᱚᱱᱟ ᱥᱟᱶ ᱥᱟᱶᱛᱮ ᱟᱵᱚᱣᱟᱜ ᱡᱟᱦᱟᱸ ᱠᱷᱟᱸᱜᱚᱴ ᱡᱟᱦᱟᱸ ᱛᱮᱭᱟᱨᱚᱜ ᱠᱟᱱᱟ, ᱱᱚᱣᱟ ᱨᱮᱱ ᱠᱟᱭᱫᱤ ᱚᱠᱚᱭ ᱠᱟᱱᱟᱭ, ᱱᱚᱣᱟ ᱚᱠᱟ ᱯᱚᱨᱤᱥᱛᱷᱤᱛᱤ ᱤᱧᱮ ᱵᱟᱫᱽᱫᱷᱚ ᱠᱤᱫᱤᱧᱟ, ᱱᱚᱣᱟ ᱪᱤᱭᱟᱹᱭ ᱦᱩᱭᱩᱜᱼᱟ᱾ ᱛᱚᱵᱮ ᱮᱱᱟᱜ ᱜᱮ ᱟᱵᱚ ᱥᱟᱶᱛᱟ ᱟᱹᱨᱤ ᱩᱢᱩᱞ ᱨᱮ ᱦᱮᱡ ᱠᱟᱛᱮ ᱚᱱᱟ ᱵᱤᱨᱩᱫᱽ ᱨᱮᱵᱚᱱ ᱞᱟᱹᱲᱦᱟᱹᱭ ᱫᱟᱲᱮᱭᱟᱜᱼᱟ᱾ ᱟᱫᱚ ᱡᱟᱹᱥᱛᱤ ᱫᱚ ᱵᱟᱹᱧ ᱜᱟᱞᱢᱟᱨᱟᱣᱟ, ᱟᱹᱰᱤ ᱵᱚᱱ ᱵᱤᱞᱚᱢ ᱟᱠᱟᱱᱟ᱾ ᱱᱤᱛᱚᱜ ᱟᱵᱚ SDM and LRO ᱴᱷᱮᱱ ᱟᱵᱚᱣᱟᱜ ᱦᱟᱥᱟ ᱡᱟᱭᱜᱟ ᱤᱫᱤ ᱠᱟᱛᱮ ᱰᱤᱢᱟᱱᱰ ᱚᱸᱰᱮ ᱵᱚᱱ ᱯᱮᱥᱟ᱾ ᱫᱟᱨᱟᱭ ᱠᱟᱱ ᱫᱤᱱ ᱨᱮ ᱟᱨᱚ ᱱᱚᱝᱠᱟ ᱜᱮ ᱮᱞᱟᱠᱟ ᱮᱞᱟᱠᱟ ᱨᱮ ᱡᱩᱢᱤᱫ ᱨᱟᱸᱜᱟᱣᱱᱟ ᱛᱮᱭᱟᱨ ᱦᱩᱭᱩᱜᱼᱟ᱾ ᱮᱞᱟᱠᱟ ᱮᱞᱟᱠᱟ ᱨᱮ ᱡᱩᱢᱤᱫ ᱠᱟᱛᱮ ᱟᱵᱚ ᱵᱤᱨᱩᱫᱽ ᱨᱮ ᱦᱩᱭᱩᱜ ᱠᱟᱱ ᱡᱟᱦᱟᱸ ᱥᱚᱲᱚᱡᱚᱱᱛᱨᱚ, ᱚᱱᱟ ᱥᱚᱲᱚᱡᱚᱱᱛᱨᱚ ᱵᱤᱨᱩᱫᱽ ᱨᱮ ᱟᱵᱚ ᱞᱟᱦᱟᱜ ᱦᱩᱭᱩᱜ ᱛᱟᱵᱚᱱᱟ᱾ ᱛᱮᱦᱮᱧ ᱱᱚᱣᱟ ᱠᱷᱚᱱ ᱠᱤᱨᱭᱟᱹ ᱦᱟᱛᱟᱣ ᱠᱟᱛᱮ ᱪᱟᱞᱟᱜ ᱛᱟᱵᱚᱱ ᱯᱮ᱾ ᱱᱚᱣᱟ ᱢᱤᱫ ᱵᱟᱨ ᱠᱟᱛᱷᱟ ᱢᱮᱱ ᱠᱟᱛᱮ ᱜᱮ ᱤᱧ ᱠᱷᱟᱴᱚ ᱢᱟᱪᱷᱟ ᱜᱟᱞᱚᱪ ᱱᱚᱰᱮᱧ ᱢᱩᱪᱟᱹᱫ ᱠᱮᱫᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾